ᱦᱟᱭ, ᱡᱚᱛᱚ ᱠᱚ ᱡᱚᱦᱟᱨ᱾ ᱛᱮᱦᱮᱧᱟᱜ ᱱᱚᱣᱟ ᱵᱞᱚᱜ ᱨᱮ ᱥᱟᱹᱜᱩᱱ ᱫᱟᱨᱟᱢ᱾ ᱱᱚᱜᱼᱚᱭ ᱛᱮᱦᱮᱧ ᱫᱚ ᱯᱷᱟᱭᱱᱟᱞᱤ ᱚᱲᱟᱜ ᱛᱮ ᱦᱮᱡ ᱥᱮᱴᱮᱨ ᱦᱩᱭᱱᱟ᱾ ᱟᱭᱢᱟ ᱫᱤᱱ ᱵᱟᱫ, ᱯᱩᱨᱟᱹ 10-12 ᱫᱤᱱ ᱵᱟᱫ ᱦᱩᱭᱩᱜ ᱠᱟᱱᱟ᱾ ᱛᱚ ᱛᱮᱦᱮᱧ ᱫᱚ ᱚᱲᱟᱜ ᱨᱮ ᱮᱠᱫᱚᱢ ᱟᱭᱢᱟ ᱫᱤᱱ ᱠᱷᱚᱱ ᱵᱟᱨᱦᱮ ᱨᱮᱭᱟᱜ ᱫᱟᱠᱟ ᱡᱚᱢ ᱡᱚᱢ ᱛᱮ ᱢᱚᱪᱟ ᱦᱚᱸ ᱵᱟᱹᱲᱤᱡ ᱪᱟᱵᱟᱣ ᱠᱟᱱᱟ᱾ ᱛᱚ ᱛᱮᱦᱮᱧ ᱫᱚ ᱚᱲᱟᱜ ᱨᱮᱭᱟᱜ ᱫᱟᱠᱟ ᱩᱛᱩ ᱡᱚᱢ ᱦᱩᱭᱩᱜᱼᱟ, ᱥᱤᱵᱤᱞ ᱥᱤᱵᱤᱞ᱾ ᱟᱨ ᱠᱤᱪᱨᱤᱡ ᱠᱚ ᱟᱭᱢᱟ ᱰᱷᱮᱨ ᱜᱟᱱᱫᱟ ᱦᱮᱡ ᱠᱟᱱᱟ, ᱚᱱᱟ ᱠᱚ ᱥᱟᱯᱷᱟᱭ ᱦᱩᱭᱩᱜᱼᱟ᱾ ᱟᱨ ᱡᱚᱛᱚ ᱦᱚᱲ ᱦᱚᱸ ᱚᱱᱠᱟ ᱠᱷᱟᱨᱟᱝ ᱠᱷᱚᱨᱟᱝ, ᱚᱱᱛᱮ ᱢᱟ ᱨᱟᱵᱟᱝ ᱟᱨ ᱟᱵᱚ ᱥᱮᱫ ᱢᱟ ᱜᱚᱨᱚᱢ, ᱛᱚ ᱡᱚᱛᱚ ᱦᱚᱲ ᱚᱱᱠᱟ ᱠᱷᱟᱨᱟᱝ ᱠᱷᱚᱨᱟᱝ ᱦᱮᱡ ᱱᱟᱞᱮ ᱚᱱᱛᱮ ᱠᱷᱚᱡ᱾ ᱱᱤᱛᱚᱜ ᱡᱟᱥᱴ ᱞᱮ ᱥᱮᱴᱮᱨ ᱠᱟᱱᱟ ᱦᱟᱸᱜ᱾ ᱩᱱᱤ ᱟᱨ ᱵᱟᱹᱵᱩ ᱫᱚ ᱪᱮᱫ ᱮ ᱡᱚᱢᱮᱫ ᱠᱟᱱ ᱛᱟᱦᱮᱸ ᱦᱟᱸᱜ ᱦᱟᱱᱮ ᱚᱸᱰᱮ ᱫᱤᱞᱞᱤ ᱣᱟᱞᱟ ᱮᱭᱟᱨᱯᱳᱨᱴ ᱨᱮ ᱚᱸᱰᱮ ᱯᱩᱨᱟᱹ ᱴᱚᱭᱥ ᱠᱚᱠᱚ ᱫᱚᱠᱟᱱ ᱠᱟᱜᱼᱟ ᱥᱮ, ᱟᱫᱚ ᱩᱱᱤ ᱫᱚ ᱚᱱᱟ ᱚᱸᱰᱮ ᱦᱟᱛᱟᱣ ᱦᱚᱪᱚ ᱠᱟᱫᱤᱧᱟ, ᱟᱫᱚ ᱚᱱᱟᱜᱮ ᱧᱮᱞᱮᱫ ᱠᱟᱱ ᱛᱟᱦᱮᱸ᱾ ᱟᱨ ᱞᱟᱜᱮᱡᱽ ᱠᱚ ᱱᱤᱛᱚᱜ ᱫᱚ ᱠᱷᱟᱹᱞᱤ ᱦᱩᱭᱩᱜᱼᱟ, ᱢᱟᱱᱮ ᱰᱷᱮᱨ ᱞᱟᱜᱮᱡᱽ ᱦᱩᱭ ᱠᱟᱱᱟ᱾ ᱱᱚᱜᱼᱚᱭ ᱤᱧ ᱦᱮᱡ ᱠᱟᱱᱟ, ᱛᱚ ᱱᱤᱛᱚᱜ ᱫᱚ ᱯᱷᱨᱮᱥ ᱵᱟᱲᱟᱜ ᱦᱩᱭᱩᱜᱼᱟ, ᱯᱷᱤᱨ ᱤᱱᱟᱹ ᱵᱟᱫ ᱟᱨᱦᱚᱸ ᱤᱥᱤᱱ ᱦᱩᱭᱩᱜᱼᱟ᱾ ᱵᱟᱲᱟᱭ, ᱦᱟᱱᱮ ᱦᱟᱱᱮ ᱵᱟᱹᱵᱩ ᱫᱚ ᱪᱮᱫ ᱦᱟᱛᱟᱣ ᱠᱟᱜ ᱚᱱᱮ ᱪᱮᱫ ᱪᱚᱠᱚ ᱢᱮᱛᱟᱜᱼᱟ ᱵᱟᱵᱟ, ᱤᱧ ᱦᱚᱸ ᱵᱟᱹᱧ ᱵᱟᱰᱟᱭᱟ᱾ ᱚᱱᱮ ᱜᱞᱟᱭᱰᱟᱨ ᱵᱚᱞᱛᱮ ᱦᱮᱸ, ᱚᱱᱮ ᱚᱱᱟ ᱦᱟᱛᱟᱣ ᱦᱚᱪᱚ ᱠᱟᱫᱤᱧᱟ, ᱪᱮᱫ ᱠᱟᱱ ᱪᱚ᱾ ᱚᱱᱟ ᱨᱮᱭᱟᱜ ᱟᱱᱵᱚᱠᱥᱤᱝ ᱦᱩᱭᱩᱜ ᱠᱟᱱᱟ ᱱᱤᱛᱚᱜ᱾ ᱢᱟ ᱞᱟᱲᱟ ᱠᱟᱛᱟᱭ ᱢᱮ ᱢᱚᱱᱳᱡᱽ᱾ ᱵᱟᱦ, ᱵᱟᱦ, ᱵᱟᱦ᱾ ᱨᱚᱲ ᱟᱸᱡᱚᱢ ᱛᱟᱭ ᱯᱮ, ᱚᱠᱟ ᱞᱮᱠᱟᱭ ᱨᱚᱲ ᱫᱟᱲᱮᱭᱟᱜ ᱠᱟᱱᱟ᱾ कहाँ से सीखते हो बेटा? जीनियस ने सिखाया। ᱟᱪᱪᱷᱟ᱾ ᱟᱨ ᱱᱤᱭᱟᱹ ᱢᱮᱱᱮᱫ ᱛᱟᱦᱮᱱᱟ, ᱵᱟᱹᱵᱩ ᱦᱮᱡ ᱛᱚᱨᱟ ᱡᱤᱢᱤ ᱥᱤᱢᱤ ᱠᱤᱱ ᱪᱟᱞᱟᱜᱼᱟ᱾ ᱟᱭᱢᱟ ᱫᱤᱱ ᱵᱟᱫ ᱦᱟᱱᱛᱮ ᱨᱮᱢᱟ ᱩᱱᱠᱩ ᱥᱟᱹᱜᱩᱱ ᱰᱩᱜᱩ ᱛᱟᱠᱚ ᱛᱟᱦᱮᱸ ᱠᱟᱱᱟ, ᱯᱩᱨᱟᱹ ᱠᱚ ᱛᱟᱦᱮᱞᱠᱟ ᱠᱚ ᱢᱟᱪᱟᱣ ᱪᱟᱵᱟᱭᱮᱫ ᱠᱟᱱ ᱛᱟᱦᱮᱱᱟ ᱡᱟᱦᱟᱸ ᱨᱮᱜᱮ᱾ ᱛᱚ ᱫᱮᱭᱟ ᱮᱥᱠᱟᱨᱚᱜᱼᱟ ᱦᱟᱸᱜ᱾ कहाँ, दिखा दो जल्दी अच्छे से, आओ। ᱟᱨ ᱦᱚᱸᱜᱼᱚᱭ ᱱᱚᱣᱟ ᱞᱟᱜᱮᱡᱽ ᱨᱮᱫᱚ ᱠᱟᱥᱢᱤᱨ ᱨᱮᱭᱟᱜ ᱥᱟᱢᱟᱱ ᱢᱮᱱᱟᱜᱼᱟ᱾ ᱟᱨ ᱪᱮᱫ ᱠᱚᱞᱮ ᱟᱹᱜᱩ ᱟᱠᱟᱫᱼᱟ, ᱪᱚᱞᱚ ᱵᱚᱱ ᱧᱮᱞ ᱞᱮᱜᱮ᱾ ᱟᱨ ᱩᱞᱴᱟᱹᱣ ᱛᱮ ᱤᱭᱟᱹ ᱠᱮᱫ᱾ ᱦᱟᱥᱟ ᱦᱚᱪᱚ ᱢᱮᱥᱮ, ᱟᱹᱰᱤ ᱦᱟᱢᱟᱞ᱾ ᱦᱮᱸ? ᱛᱚ ᱱᱚᱜᱼᱚᱭ ᱱᱚᱣᱟ ᱠᱚ ᱠᱟᱱᱟ ᱠᱟᱥᱢᱤᱨ ᱠᱷᱚᱱ ᱞᱮ ᱟᱹᱜᱩ ᱟᱠᱟᱫ ᱥᱟᱢᱟᱱ᱾ ᱟᱨ ᱱᱚᱜᱼᱚᱭ ᱱᱚᱣᱟ ᱫᱚ ᱮᱯᱮᱞ ᱯᱤᱠᱮᱞ, ᱮᱯᱮᱞ ᱨᱮᱭᱟᱜ ᱟᱪᱟᱨ᱾ ᱟᱨ ᱡᱟᱹᱥᱛᱤ ᱫᱚ ᱵᱟᱝ ᱦᱟᱛᱟᱣ ᱦᱩᱭ ᱠᱟᱱᱟ᱾ ᱠᱟᱢᱟᱞ ᱠᱟᱠᱲᱤ ᱨᱮᱭᱟᱜ ᱟᱪᱟᱨ, ᱚᱸᱰᱮ ᱯᱩᱨᱟᱹ ᱠᱚ ᱟᱹᱠᱷᱨᱤᱧ ᱮᱫᱟ ᱯᱮᱦᱮᱞᱜᱟᱸᱣ ᱨᱮ᱾ ᱟᱨ ᱦᱳᱭ, ᱱᱚᱣᱟ ᱫᱚ ᱠᱟᱱᱟ, ᱪᱮᱫ ᱠᱚ ᱢᱮᱛᱟᱜᱼᱟ, ᱪᱮᱫ ᱦᱟᱸᱜ ᱠᱚ ᱢᱮᱛᱟᱜᱼᱟ, ᱚ ᱦᱚᱸᱧ ᱦᱤᱲᱤᱧ ᱠᱮᱫᱟ᱾ ᱥᱤᱞᱟᱡᱤᱛ, ᱟᱫᱚ ᱥᱤᱞᱟᱡᱤᱛ ᱠᱟᱱᱟ᱾ ᱚᱱᱟ ᱯᱮᱦᱮᱞᱜᱟᱸᱣ ᱫᱚ ᱯᱩᱨᱟᱹ ᱠᱮᱥᱟᱨ ᱞᱟᱹᱜᱤᱫ ᱟᱹᱰᱤ ᱯᱷᱮᱢᱟᱥ᱾ ᱛᱚ ᱯᱮᱦᱮᱞᱜᱟᱸᱣ ᱨᱮᱜᱮ ᱱᱚᱣᱟ ᱠᱚ ᱡᱚᱛᱚ ᱞᱮ ᱦᱟᱛᱟᱣ ᱠᱟᱫᱟ᱾ ᱦᱳᱭ, ᱱᱚᱣᱟ ᱫᱚ ᱠᱮᱥᱟᱨ ᱠᱟᱱᱟ, ᱟᱹᱰᱤ ᱠᱚᱥᱴᱞᱤ ᱜᱮ ᱧᱟᱢᱚᱜ ᱠᱟᱱᱟ᱾ ᱡᱮᱭᱥᱮ ᱱᱚᱛᱮ ᱦᱚᱸ ᱟᱹᱰᱤ ᱢᱮᱦᱮᱝᱜᱟ ᱜᱮ ᱧᱟᱢᱚᱜ ᱠᱟᱱᱟ, ᱚᱱᱛᱮ ᱦᱚᱸ ᱢᱮᱦᱮᱝᱜᱟ ᱜᱮᱭᱟ᱾ ᱠᱟᱥᱢᱤᱨ ᱨᱮᱭᱟᱜ ᱡᱚ ᱠᱮᱥᱟᱨ ᱨᱮᱭᱟᱜ ᱠᱷᱮᱛᱤ ᱦᱩᱭᱩᱜ ᱠᱟᱱᱟ, ᱚᱱᱟ ᱫᱚ ᱱᱚᱛᱮ ᱫᱚ ᱵᱟᱠᱚ ᱟᱹᱜᱩᱭᱮᱫ ᱠᱟᱱᱟ᱾ ᱤᱱᱟᱹ ᱠᱚᱜᱮ, ᱚᱱᱮ ᱰᱨᱟᱭ ᱯᱷᱨᱩᱴᱥ ᱠᱟᱱᱟ, ᱚᱱᱟ ᱯᱮᱦᱮᱞᱜᱟᱢ ᱨᱮᱭᱟᱜ ᱟᱹᱰᱤ ᱯᱷᱮᱢᱟᱥ ᱜᱮᱭᱟ᱾ ᱡᱚᱛᱚ ᱦᱚᱲ ᱚᱱᱛᱮ ᱠᱚ ᱪᱟᱞᱟᱜ ᱠᱷᱟᱡ ᱱᱚᱣᱟ ᱠᱚ ᱡᱟᱹᱨᱩᱲ ᱠᱚ ᱟᱹᱜᱩᱭᱮᱫ ᱜᱮᱭᱟ᱾ ᱟᱫᱚ ᱦᱚᱸᱜᱼᱚᱭ ᱰᱨᱟᱭ ᱯᱷᱨᱩᱴᱥ, ᱱᱚᱣᱟ ᱠᱮᱱᱵᱮᱨᱤ, ᱱᱚᱣᱟ ᱫᱚ ᱢᱤᱠᱥ ᱰᱨᱟᱭ ᱯᱷᱨᱩᱴᱥ, ᱟᱨ ᱠᱤᱥᱢᱤᱥ ᱠᱟᱱᱟ᱾ ᱟᱨ ᱱᱚᱣᱟ ᱫᱚ ᱵᱞᱩᱵᱮᱨᱤ᱾ ᱱᱚᱣᱟ ᱮᱠᱮᱱ ᱟᱠᱷᱨᱳᱴ ᱛᱮ ᱵᱟᱞᱮ ᱦᱟᱛᱟᱣ ᱫᱟᱲᱮᱭᱟᱫᱟ, ᱟᱠᱷᱨᱳᱴ ᱦᱚᱸ ᱯᱩᱨᱟᱹ ᱛᱟᱦᱮᱸ ᱠᱟᱱ ᱜᱮᱭᱟ᱾ ᱱᱚᱣᱟ ᱠᱚᱫᱚ ᱟᱪᱟᱨ ᱠᱟᱱ ᱜᱮᱭᱟ ᱦᱟᱸᱜ᱾ ᱛᱚ ᱱᱚᱜᱼᱚᱭ ᱱᱚᱣᱟ ᱠᱚ ᱟᱹᱜᱩ ᱦᱩᱭ ᱠᱟᱱᱟ ᱠᱟᱥᱢᱤᱨ ᱠᱷᱚᱡ᱾ ᱟᱨ ᱚᱱᱟ ᱰᱨᱟᱭ ᱯᱷᱨᱩᱴ ᱥᱟᱶ ᱥᱟᱶᱛᱮ ᱛᱷᱚᱲᱟ ᱵᱚᱦᱚᱛ ᱠᱤᱪᱨᱤᱡ ᱨᱮᱭᱟᱜ ᱦᱚᱸᱧ ᱥᱚᱯᱤᱝ ᱞᱮᱫᱟ, ᱚᱱᱟᱜᱤᱧ ᱩᱫᱩᱜ ᱟᱵᱚᱱᱟ ᱱᱤᱛᱚᱜ᱾ ᱡᱟᱹᱥᱛᱤ ᱫᱚ ᱵᱟᱹᱧ ᱥᱚᱯᱤᱝ ᱞᱮᱫᱟ, ᱠᱤᱭᱩᱸᱠᱤ ᱟᱹᱰᱤ ᱠᱚᱥᱴᱞᱤ ᱡᱟᱦᱟᱱᱟᱜ ᱜᱮ ᱧᱟᱢᱚᱜ ᱠᱟᱱ ᱛᱟᱦᱮᱱᱟ, ᱡᱚᱛᱚ ᱜᱮ ᱢᱚᱛᱞᱚᱵ ᱤᱭᱟᱹ ᱚᱸᱰᱮ ᱵᱟᱨᱜᱮᱱᱤᱝ ᱛᱤᱱᱟᱹᱜ ᱮᱢ ᱫᱟᱲᱮᱭᱟᱜᱼᱟ ᱚᱱᱟ ᱦᱤᱥᱟᱹᱵ ᱛᱮᱢ ᱦᱟᱛᱟᱣᱟ ᱥᱟᱢᱟᱱ᱾ ᱛᱚ ᱚᱱᱟᱜᱤᱧ ᱩᱫᱩᱜ ᱟᱵᱚᱱᱟ ᱱᱤᱛᱚᱜ᱾ ᱛᱚ ᱱᱚᱜᱼᱚᱭ ᱱᱚᱣᱟ ᱢᱤᱫᱴᱮᱱ ᱞᱮ ᱦᱟᱛᱟᱣ ᱠᱟᱫᱟ, ᱚᱱᱟ ᱫᱚ ᱟᱹᱣᱨᱤᱧ ᱞᱟᱲᱟᱭᱟ, ᱞᱟᱲᱟ ᱦᱚᱸ ᱢᱤᱫᱴᱮᱱ ᱚᱱᱮ ᱜᱩᱰ ᱞᱟᱠ ᱣᱟᱞᱟ ᱠᱟᱪᱷᱩᱣᱟ ᱠᱟᱱᱟᱭ ᱩᱱᱤ᱾ ᱛᱚ ᱱᱚᱜᱼᱚᱭ ᱱᱚᱣᱟ ᱥᱚ ᱯᱤᱥ ᱞᱮ ᱟᱹᱜᱩ ᱛᱚᱨᱟ ᱠᱟᱫᱟ ᱚᱸᱰᱮ ᱠᱷᱚᱡ᱾ ᱦᱳᱭ, ᱱᱚᱣᱟ ᱜᱩᱰ ᱞᱟᱠ ᱣᱟᱞᱟ ᱱᱩᱭ ᱠᱟᱪᱷᱩᱣᱟ᱾ ᱟᱨ ᱱᱚᱜᱼᱚᱭ ᱱᱚᱝᱠᱟᱱᱟᱜ ᱤᱭᱟᱹ, ᱱᱚᱣᱟ ᱮᱯᱮᱞ ᱣᱟᱞᱟ ᱱᱚᱣᱟ ᱛᱷᱟᱹᱭᱞᱟᱹ, ᱱᱚᱣᱟ ᱫᱚ ᱟᱹᱰᱤ ᱰᱷᱮᱨ ᱫᱟᱢ ᱵᱟᱝ ᱛᱟᱦᱮᱸ ᱠᱟᱱᱟ, 200 ᱴᱟᱠᱟ ᱠᱟᱛᱮ ᱜᱮ ᱧᱟᱢᱚᱜ ᱠᱟᱱ ᱛᱟᱦᱮᱱᱟ᱾ ᱟᱨ ᱦᱚᱸᱜᱼᱚᱭ ᱱᱚᱣᱟ ᱪᱟᱫᱚᱨ ᱩᱞ ᱣᱟᱞᱟ᱾ ᱤᱱᱟᱹᱜ ᱜᱤᱧ ᱥᱚᱯᱤᱝ ᱞᱮᱫᱟ᱾ ᱟᱨ ᱢᱤᱫᱴᱮᱱ ᱦᱚᱸᱜᱼᱚᱭ ᱱᱚᱣᱟ ᱤᱭᱟᱹ ᱥᱟᱹᱲᱤ, ᱥᱮᱢᱤ ᱯᱟᱥᱢᱤᱱᱟ ᱥᱟᱹᱲᱤ ᱠᱟᱱᱟ ᱱᱚᱣᱟ ᱫᱚ᱾ ᱯᱩᱨᱟᱹ ᱚᱸᱰᱮ ᱠᱚ ᱟᱹᱠᱷᱨᱤᱧᱮᱫ ᱛᱟᱦᱮᱱᱟ᱾ ᱟᱫᱚ ᱱᱚᱣᱟ ᱦᱚᱸ ᱛᱤᱱᱟᱹᱜ ᱮᱢ ᱵᱟᱨᱜᱮᱱᱤᱝ ᱫᱟᱲᱮᱭᱟᱜᱼᱟ, ᱤᱱᱟᱹᱜ᱾ ᱦᱟᱨ ᱫᱚᱠᱟᱱ ᱨᱮ ᱡᱩᱫᱟᱹ ᱡᱩᱫᱟᱹ ᱱᱚᱣᱟ ᱨᱮᱭᱟᱜ ᱫᱟᱢ᱾ ᱛᱚ ᱦᱚᱸᱜᱼᱚᱭ ᱱᱚᱣᱟ, ᱤᱱᱟᱹᱜ ᱜᱤᱧ ᱥᱚᱯᱤᱝ ᱠᱟᱜᱼᱟ, ᱵᱮᱥᱤ ᱫᱚ ᱵᱟᱝ᱾ ᱟᱨ ᱱᱚᱜᱼᱚᱭ ᱩᱱᱟᱹᱜ ᱰᱷᱮᱨ ᱴᱷᱟᱱᱰᱟ ᱠᱤᱪᱨᱤᱡ ᱞᱮ ᱤᱫᱤ ᱞᱮᱫᱟ ᱵᱟᱝ, ᱱᱚᱜᱼᱚᱭ ᱱᱚᱣᱟ ᱠᱚ ᱡᱮᱠᱮᱴ, ᱚᱱᱮ ᱱᱚᱣᱟ ᱜᱮ ᱱᱤᱛᱚᱜ ᱫᱚ ᱠᱷᱟᱹᱞᱤ ᱦᱩᱭᱩᱜ ᱠᱟᱱᱟ, ᱵᱮᱜᱽ ᱥᱟᱯᱷᱟᱭ ᱦᱩᱭᱩᱜ ᱠᱟᱱᱟ᱾ ᱯᱩᱨᱟᱹ ᱚᱱᱛᱮ ᱫᱚ ᱨᱟᱵᱟᱝ ᱫᱤᱱ ᱞᱮᱠᱟᱜᱮ᱾ ᱛᱚ ᱡᱮᱠᱮᱴ ᱠᱚ, ᱤᱱᱟᱨ ᱠᱚ, ᱟᱭᱢᱟ ᱰᱷᱮᱨ ᱠᱤᱪᱨᱤᱡ ᱤᱫᱤ ᱦᱩᱭ ᱞᱮᱱᱟ, ᱚᱱᱟ ᱠᱚᱜᱮ ᱱᱤᱛᱚᱜ ᱫᱚ ᱥᱟᱯᱷᱟ ᱵᱟᱲᱟᱭ ᱦᱩᱭᱩᱜᱼᱟ᱾ ᱯᱩᱨᱟᱹ ᱫᱟᱬᱟ ᱫᱟᱬᱟ ᱛᱮ ᱛᱷᱟᱠᱟᱱ ᱦᱮᱱᱟᱜᱼᱟ, ᱛᱚ ᱚᱱᱟᱛᱮ ᱨᱮᱥᱴ ᱦᱚᱸ ᱡᱟᱹᱨᱩᱲ᱾ ᱟᱨ ᱥᱟᱨᱫᱤ ᱠᱚ ᱧᱟᱢ ᱟᱹᱜᱩ ᱠᱟᱜ ᱞᱮᱭᱟ, ᱛᱚ ᱟᱹᱰᱤ ᱢᱚᱡᱽ ᱵᱟᱝ ᱟᱹᱭᱠᱟᱹᱜ ᱠᱟᱱᱟ᱾ ᱚᱱᱛᱮ ᱴᱷᱟᱱᱰᱟ ᱟᱨ ᱱᱚᱛᱮ ᱜᱚᱨᱚᱢ, ᱛᱚ ᱚᱱᱟ ᱤᱭᱟᱹᱛᱮ ᱥᱟᱨᱫᱤ ᱦᱚᱸ ᱫᱤᱞᱞᱤ ᱞᱮ ᱦᱮᱡ ᱮᱱ ᱥᱟᱶᱛᱮ ᱡᱚᱛᱚ ᱦᱚᱲ ᱥᱟᱨᱫᱤ ᱧᱟᱢ ᱠᱮᱫ ᱞᱮᱭᱟ᱾ ᱟᱨ ᱠᱟᱥᱢᱤᱨ ᱨᱮᱭᱟᱜ ᱯᱩᱨᱟᱹ ᱴᱨᱤᱯ ᱟᱹᱰᱤ ᱢᱚᱡᱽ ᱯᱟᱨᱚᱢᱮᱱ ᱛᱟᱞᱮᱭᱟ᱾ ᱚᱱᱟ ᱚᱠᱟ ᱠᱤᱛᱟᱹᱵ ᱨᱮ ᱯᱟᱲᱦᱟᱣ ᱞᱮᱫᱟ ᱵᱚᱱ, ᱫᱷᱟᱹᱨᱛᱤ ᱨᱮᱭᱟᱜ ᱥᱣᱚᱨᱜᱽ ᱠᱚ ᱧᱩᱛᱩᱢ ᱟᱠᱟᱫᱟ, ᱚᱱᱟ ᱫᱚ ᱵᱤᱞᱠᱩᱞ ᱥᱟᱹᱦᱤ ᱜᱮᱭᱟ᱾ ᱠᱤᱭᱩᱸᱠᱤ ᱚᱸᱰᱮᱱᱟᱜ ᱟᱞᱟᱜᱽ ᱜᱮ ᱵᱤᱭᱩᱴᱤ ᱦᱮᱱᱟᱜᱼᱟ᱾ ᱚᱸᱰᱮ ᱪᱟᱞᱟᱣ ᱠᱟᱛᱮ ᱚᱱᱟ ᱫᱚ ᱡᱟᱵ ᱥᱟᱢᱱᱮ ᱠᱷᱚᱱ ᱮᱢ ᱧᱮᱞᱟ, ᱛᱚᱵᱮ ᱜᱮ ᱚᱱᱟ ᱨᱮᱭᱟᱜ ᱚᱱᱟ ᱚᱠᱟ ᱠᱤᱛᱟᱹᱵ ᱨᱮ ᱯᱟᱲᱦᱟᱣ ᱟᱠᱟᱫ ᱛᱟᱦᱮᱸᱫ, ᱚᱱᱟ ᱨᱮᱭᱟᱜ ᱫᱚ ᱵᱚᱞᱮ ᱚᱱᱟ ᱨᱮᱭᱟᱜ ᱵᱤᱭᱩᱴᱤ ᱚᱱᱟ ᱚᱸᱰᱮ ᱥᱮᱱ ᱠᱟᱛᱮ ᱜᱮᱢ ᱵᱩᱡᱷᱟᱹᱣ ᱫᱟᱲᱮᱭᱟᱜᱼᱟ᱾ ᱛᱚ ᱞᱟᱭᱤᱯᱷ ᱨᱮ ᱢᱤᱫ ᱫᱷᱟᱣ ᱫᱚ ᱡᱟᱹᱨᱩᱲ ᱚᱸᱰᱮ ᱥᱮᱱ ᱨᱮᱭᱟᱜ, ᱢᱚᱛᱞᱚᱵ, ᱥᱟᱯᱱᱟ ᱫᱚᱦᱚ ᱡᱟᱹᱨᱩᱲ ᱠᱟᱱᱟ᱾ ᱤᱧᱟᱹᱜ ᱦᱚᱸ ᱟᱹᱰᱤ, ᱢᱚᱛᱞᱚᱵ, ᱛᱟᱦᱮᱸ ᱠᱟᱱᱟ, ᱤᱧ ᱦᱚᱸ ᱠᱟᱵᱷᱤ ᱵᱚᱞᱮ ᱮᱠᱮᱱ ᱦᱩᱫᱤᱥ ᱜᱤᱧ ᱦᱩᱫᱤᱥ ᱠᱟᱜ ᱛᱟᱦᱮᱱᱟ ᱵᱚᱞᱮ ᱚᱸᱰᱮᱧ ᱥᱮᱱᱚᱜᱼᱟ, ᱟᱨ ᱱᱚᱣᱟ ᱤᱧᱟᱹᱜ ᱥᱟᱯᱱᱟ ᱯᱩᱨᱟᱹᱣ ᱮᱱᱟ᱾ ᱛᱚ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱟᱨ ᱯᱮᱠᱮᱡᱽ ᱛᱷᱨᱩ ᱞᱮ ᱪᱟᱞᱟᱣ ᱞᱮᱱᱛᱮ ᱡᱟᱦᱟᱱ ᱫᱤᱠᱠᱟᱛ ᱵᱟᱝ ᱦᱩᱭ ᱞᱮᱱᱟ, ᱢᱚᱡᱽ ᱜᱮᱞᱮ ᱥᱮᱱ ᱦᱮᱡ ᱮᱱᱟ᱾ ᱟᱨ ᱡᱟᱹᱥᱛᱤ ᱠᱷᱚᱨᱪᱟ ᱦᱚᱸ, ᱮᱠᱥᱴᱨᱟ ᱠᱷᱚᱨᱪᱟ ᱵᱟᱝ ᱦᱩᱭ ᱞᱮᱱᱟ᱾ ᱴᱨᱟᱱᱥᱯᱳᱨᱴᱮᱥᱚᱱ ᱟᱨ ᱵᱨᱮᱠᱯᱷᱟᱥᱴ ᱟᱨ ᱰᱤᱱᱟᱨ ᱤᱱᱠᱞᱩᱰ ᱛᱟᱦᱮᱸ ᱠᱟᱱ ᱛᱟᱞᱮᱭᱟ ᱯᱮᱠᱮᱡᱽ ᱨᱮ᱾ ᱛᱚ ᱚᱱᱟᱛᱮ ᱡᱟᱹᱥᱛᱤ, ᱢᱚᱛᱞᱚᱵ, ᱦᱟᱱᱛᱮ ᱱᱟᱛᱮ ᱮᱴᱟᱜ ᱠᱷᱚᱨᱪᱟ ᱵᱟᱝ ᱯᱟᱲᱟᱣᱟᱜ ᱞᱮᱭᱟ᱾ ᱟᱹᱰᱤ ᱢᱚᱡᱽ ᱞᱮ ᱴᱩᱨ ᱟᱹᱜᱩ ᱠᱮᱫᱟ᱾ ᱛᱚ ᱛᱮᱦᱮᱧᱟᱜ ᱵᱞᱚᱜ ᱫᱚ ᱱᱚᱸᱰᱮ ᱜᱮ᱾ ᱠᱩᱥᱤᱭᱟᱜ ᱠᱷᱟᱱ ᱯᱮ ᱞᱟᱭᱤᱠ, ᱥᱮᱭᱟᱨ ᱟᱨ ᱠᱚᱢᱮᱱᱴ ᱛᱟᱵᱚᱱ ᱯᱮ᱾ ᱟᱨ ᱡᱟᱦᱟᱸᱭ ᱱᱚᱣᱟ ᱪᱮᱱᱮᱞ ᱨᱮᱯᱮ ᱱᱟᱣᱟ ᱜᱮᱭᱟ ᱛᱚ ᱯᱞᱤᱡ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱡᱚᱛᱚ ᱠᱚ ᱡᱚᱦᱟᱨ ᱜᱮ᱾